ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱟᱯᱮ ᱴᱷᱮᱱ ᱟᱹᱜᱩ ᱥᱮᱴᱮᱨᱮᱫ ᱟᱹᱧ ᱢᱤᱫ ᱵᱷᱤᱰᱤᱭᱳ, ᱡᱟᱦᱟᱸ ᱠᱤ ᱱᱚᱣᱟ ᱵᱷᱤᱰᱤᱭᱳ ᱨᱮ ᱤᱧ ᱟᱯᱮᱧ ᱞᱟᱹᱭ ᱟᱠᱟᱫ ᱯᱮᱭᱟ, ᱡᱟᱦᱟᱸ ᱩᱢᱮᱝ ᱮᱯ, ᱚᱱᱟ ᱮᱯ ᱨᱮ ᱟᱯᱮ ᱥᱟᱱᱛᱟᱲ ᱛᱮ ᱪᱮᱫ ᱞᱮᱠᱟ ᱯᱮ ᱪᱟᱹᱞᱩ ᱠᱮᱭᱟ᱾ ᱛᱚ ᱱᱤᱛᱚᱝ ᱡᱟᱦᱟᱸ ᱜᱮ ᱥᱚᱨᱠᱟᱨᱤ ᱮᱯ ᱛᱟᱦᱮᱸ ᱠᱚᱜᱼᱟ, ᱛᱚ ᱚᱱᱟ ᱥᱚᱨᱠᱟᱨᱤ ᱮᱯ ᱨᱮ ᱟᱵᱚ ᱥᱟᱱᱛᱟᱲ ᱛᱮ ᱚᱞ ᱛᱟᱦᱮᱸ ᱠᱚᱜᱼᱟ᱾ ᱛᱚ ᱫᱮᱞᱟ ᱵᱚ ᱟᱯᱮ ᱩᱢᱮᱝ ᱮᱯ ᱨᱮ ᱪᱮᱫ ᱞᱮᱠᱟᱨᱮ ᱥᱟᱱᱛᱟᱲᱤ ᱛᱮ ᱟᱯᱮ ᱯᱮ ᱧᱮᱞ ᱦᱚᱪᱚ ᱠᱮᱭᱟ, ᱥᱟᱱᱛᱟᱲᱤ ᱞᱮᱝᱜᱩᱭᱮᱡᱽ ᱛᱮ, ᱚᱱᱟᱜᱮ ᱤᱧ ᱟᱯᱮ ᱞᱟᱹᱭ ᱠᱷᱟᱱ ᱯᱮ ᱱᱚᱣᱟ ᱵᱷᱤᱰᱤᱭᱳ ᱨᱮ᱾ ᱛᱚ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱯᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱨᱮ ᱠᱞᱤᱠ ᱯᱮ᱾ ᱛᱚ ᱟᱯᱮ ᱵᱨᱟᱣᱡᱟᱨ ᱛᱮᱯᱮ ᱦᱤᱡᱩᱜᱼᱟ᱾ ᱵᱨᱟᱣᱡᱟᱨ ᱛᱮ ᱦᱮᱡ ᱮᱱ ᱛᱟᱭᱚᱢ ᱟᱯᱮ ᱱᱚᱰᱮ ᱥᱟᱨᱪ ᱟᱯᱮ, ᱟᱨ ᱵᱟᱝᱠᱷᱟᱱ ᱟᱯᱮ ᱥᱮᱱᱚᱜ ᱟᱯᱮ ᱯᱞᱮ ᱥᱴᱳᱨ᱾ ᱯᱞᱮ ᱥᱴᱳᱨ ᱨᱮ ᱟᱯᱮ ᱯᱮ ᱥᱟᱨᱪᱟ ᱩᱢᱮᱝ, ᱟᱨ ᱵᱟᱝᱠᱷᱟᱱ ᱯᱷᱮᱥᱵᱩᱠ ᱨᱮᱦᱚᱸ ᱟᱯᱮ ᱯᱮ ᱥᱟᱨᱪ ᱜᱮᱭᱟ ᱩᱢᱮᱝ᱾ ᱛᱚ ᱤᱧ ᱚᱱᱟ ᱵᱨᱟᱣᱡᱟᱨ ᱨᱮ ᱦᱮᱡ ᱠᱟᱛᱮ ᱩᱢᱮᱝ ᱥᱟᱨᱪ ᱟᱠᱟᱫ ᱟᱹᱧ᱾ ᱛᱚ ᱥᱟᱨᱪ ᱠᱮᱫ ᱛᱟᱭᱚᱢ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱟᱯᱮ ᱯᱳᱭᱞᱳ ᱧᱮᱞ ᱯᱮ, ᱱᱚᱣᱟ ᱩᱢᱮᱝ ᱥᱟᱭᱤᱴ ᱠᱟᱱᱟ᱾ ᱛᱚ ᱱᱚᱣᱟ ᱡᱟᱦᱟᱸ ᱜᱮ ᱜᱚᱵᱷᱚᱨᱱᱢᱮᱱᱴ ᱥᱟᱭᱤᱴ ᱢᱮᱱᱟᱜᱼᱟ, ᱜᱚᱵᱷᱚᱨᱱᱢᱮᱱᱴ ᱥᱟᱭᱤᱴ ᱨᱮ ᱟᱵᱚ ᱥᱟᱱᱛᱟᱲ ᱛᱮ ᱚᱞ ᱱᱤᱛᱚᱝ ᱵᱟᱹᱭ ᱵᱟᱹᱭ ᱛᱮ ᱦᱤᱡᱩᱜᱼᱟ ᱱᱟᱦᱟᱜ᱾ ᱛᱚ ᱮᱦᱚᱵ ᱟᱠᱟᱱᱟ ᱩᱢᱮᱝ ᱮᱯ ᱨᱮ᱾ ᱩᱢᱮᱝ ᱮᱯ ᱦᱚᱸ ᱢᱤᱫᱴᱤᱡ ᱜᱚᱵᱷᱚᱨᱱᱢᱮᱱᱴ ᱥᱟᱭᱤᱴ ᱠᱟᱱᱟ᱾ ᱛᱚ ᱚᱱᱟ ᱩᱢᱮᱝ ᱮᱯ ᱟᱯᱮ ᱯᱮ ᱤᱭᱩᱡᱟ, ᱟᱨ ᱵᱟᱝᱠᱷᱟᱱ ᱥᱟᱭᱤᱴ ᱦᱚᱸ ᱟᱯᱮ ᱯᱮ ᱥᱮᱱ ᱠᱮᱭᱟ᱾ ᱛᱚ ᱤᱧ ᱥᱟᱭᱤᱴ ᱛᱮ ᱦᱮᱡ ᱠᱟᱛᱮ ᱤᱧ ᱟᱯᱮᱧ ᱞᱟᱹᱭ ᱟᱯᱮ ᱠᱟᱱᱟ᱾ ᱛᱚ ᱮᱯ ᱨᱮ ᱥᱮᱱ ᱠᱟᱛᱮ ᱞᱟᱹᱭ ᱫᱚ ᱢᱟᱱᱮ ᱵᱮᱥ ᱵᱷᱤᱰᱤᱭᱳ ᱵᱟᱭ ᱵᱮᱱᱟᱜᱼᱟ, ᱛᱚ ᱮᱴᱟᱜ ᱞᱮᱠᱟ ᱵᱷᱤᱰᱤᱭᱳ ᱵᱮᱱᱟᱜᱼᱟ᱾ ᱛᱚ ᱤᱧ ᱚᱱᱟᱛᱮ ᱩᱢᱮᱝ ᱥᱟᱭᱤᱴ ᱛᱮᱜᱮᱧ ᱦᱮᱡ ᱟᱠᱟᱱᱟ᱾ ᱩᱢᱮᱝ ᱥᱟᱭᱤᱴ ᱨᱮ ᱟᱯᱮ ᱱᱚᱰᱮ ᱦᱤᱡᱩᱜ ᱟᱯᱮ, ᱯᱩᱭᱞᱩ ᱨᱮᱜᱮ ᱛᱟᱦᱮᱸ ᱠᱚᱜᱼᱟ ᱩᱢᱮᱝ ᱚᱞ ᱠᱚᱜᱼᱟ, ᱚᱱᱟ ᱨᱮᱯᱮ ᱠᱞᱤᱠᱟ᱾ ᱚᱱᱟ ᱨᱮᱯᱮ ᱠᱞᱤᱠ ᱞᱮᱠᱷᱟᱱ ᱱᱚᱝᱠᱟ ᱤᱱᱴᱟᱨᱯᱷᱮᱥ ᱟᱯᱮ ᱯᱮ ᱧᱟᱢᱟ ᱯᱩᱭᱞᱩ᱾ ᱛᱚ ᱧᱮᱞ ᱯᱮ, ᱱᱚᱣᱟ ᱩᱢᱮᱝ ᱥᱟᱭᱤᱴ ᱠᱟᱱ ᱜᱮᱭᱟ᱾ ᱛᱚ ᱱᱚᱣᱟ ᱨᱮ ᱟᱯᱮ ᱪᱮᱫ ᱪᱮᱫ ᱯᱷᱤᱪᱟᱨ ᱯᱮ ᱧᱟᱢᱮᱜᱼᱟ? ᱛᱚ ᱧᱮᱞ ᱯᱮ, ᱱᱤᱛᱚᱝ ᱤᱝᱞᱤᱥ ᱞᱮᱝᱜᱩᱭᱮᱡᱽ ᱛᱮ ᱢᱮᱱᱟᱜᱼᱟ᱾ ᱛᱚ ᱟᱯᱮ ᱡᱩᱫᱤ ᱯᱮ ᱪᱟᱦᱟᱣᱟ, ᱟᱯᱮ ᱥᱟᱱᱛᱟᱲ ᱞᱮᱝᱜᱩᱭᱮᱡᱽ ᱦᱚᱸ ᱟᱯᱮ ᱯᱮ ᱟᱹᱜᱩ ᱠᱮᱭᱟ᱾ ᱛᱚ ᱚᱠᱚᱭ ᱠᱚ ᱩᱢᱮᱝ ᱮᱯ ᱠᱚ ᱤᱭᱩᱡᱮᱜᱼᱟ, ᱛᱚ ᱩᱱᱠᱩ ᱠᱚ ᱵᱟᱲᱟᱭᱟ ᱪᱮᱫ ᱪᱮᱫ ᱯᱷᱮᱥᱤᱞᱤᱴᱤ ᱧᱟᱢᱚᱜ ᱠᱟᱱᱟ, All document at one place᱾ ᱛᱚ ᱱᱚᱰᱮ ᱟᱯᱮ ᱡᱚᱛᱚ ᱰᱚᱠᱩᱢᱮᱱᱴ ᱫᱚᱦᱚ ᱫᱟᱲᱮᱭᱟᱜᱼᱟ ᱯᱮ ᱩᱢᱟᱹᱝ ᱮᱯ ᱨᱮ, ᱰᱤᱡᱤ ᱞᱚᱠᱟᱨ ᱨᱮ᱾ ᱛᱚ ᱟᱹᱰᱤᱜᱟᱱ ᱯᱷᱮᱥᱤᱞᱤᱴᱤ ᱱᱚᱣᱟ ᱨᱮ ᱛᱟᱦᱮᱱ ᱠᱟᱱᱟ᱾ ᱛᱚ ᱟᱯᱮ ᱪᱮᱫ ᱯᱮ ᱪᱤᱠᱟᱹᱭᱟ? ᱟᱯᱮ ᱥᱟᱱᱛᱟᱲ ᱞᱮᱝᱜᱩᱭᱮᱡᱽ ᱛᱮᱯᱮ ᱟᱹᱜᱩᱭ ᱠᱷᱟᱱ ᱫᱚ ᱟᱯᱮ ᱡᱚᱡᱚᱢ ᱯᱟᱥᱴᱟ ᱨᱮ ᱢᱮᱱᱟᱜᱼᱟ ᱪᱤᱱᱦᱟᱹ, ᱚᱱᱟᱨᱮ ᱟᱯᱮ ᱯᱮ ᱠᱞᱤᱠᱟ᱾ ᱮᱸᱰᱮ ᱠᱷᱚᱱ ᱛᱮ ᱱᱚᱰᱮ ᱟᱯᱮ ᱤᱝᱞᱤᱥ ᱨᱮ ᱛᱟᱦᱮᱸ ᱠᱚᱜᱼᱟ, ᱚᱱᱟ ᱟᱯᱮ ᱯᱮ ᱟᱹᱜᱩᱭᱟ ᱥᱟᱱᱛᱟᱲ ᱛᱮ᱾ ᱥᱟᱱᱛᱟᱲ ᱞᱟᱛᱟᱨ ᱨᱮ ᱢᱮᱱᱟᱜᱼᱟ, ᱧᱮᱞ ᱯᱮ, ᱥᱟᱱᱛᱟᱲ ᱦᱮᱡ ᱮᱱᱟ᱾ ᱛᱚ ᱚᱱᱟ ᱥᱟᱱᱛᱟᱲ ᱨᱮ ᱟᱯᱮ ᱯᱮ ᱠᱞᱤᱠᱟ᱾ ᱚᱱᱟ ᱥᱟᱱᱛᱟᱲ ᱯᱮ ᱠᱞᱤᱠ ᱠᱮᱫ ᱠᱷᱟᱱ ᱚᱴᱳᱢᱮᱴᱤᱠᱞᱤ ᱱᱤᱛᱚᱜ ᱥᱟᱱᱛᱟᱲ ᱛᱮ ᱚᱞ ᱦᱤᱡᱩᱜᱼᱟ᱾ ᱛᱚ ᱧᱮᱞ ᱢᱮ, ᱥᱟᱱᱛᱟᱲᱤ ᱦᱮᱡ ᱮᱱᱟ, ᱥᱟᱱᱛᱟᱲᱤ ᱚᱞ ᱦᱮᱡ ᱮᱱᱟ, ᱱᱤᱛᱚᱝ ᱡᱚᱛᱚ ᱥᱟᱱᱛᱟᱲᱤ ᱛᱮ ᱚᱞ ᱮᱱᱟ᱾ ᱛᱚ ᱧᱮᱞ ᱟᱯᱮ, ᱥᱟᱱᱛᱟᱲᱤ ᱛᱮ ᱡᱚᱛᱚ ᱚᱞ ᱮᱱᱟ᱾ ᱛᱚ ᱟᱯᱮ ᱱᱚᱣᱟ ᱮᱯ ᱡᱩᱫᱤ ᱟᱯᱮ ᱯᱮ ᱤᱭᱩᱡᱟ, ᱚᱱᱟ ᱦᱚᱸ ᱟᱯᱮ ᱥᱟᱱᱛᱟᱲᱤ ᱛᱮᱜᱮ ᱦᱤᱡᱩᱜᱼᱟ᱾ ᱟᱯᱮ ᱥᱟᱱᱛᱟᱲᱤ ᱡᱩᱫᱤ ᱞᱮᱝᱜᱩᱭᱮᱡᱽ ᱯᱮ ᱥᱤᱞᱮᱠᱴ ᱠᱟᱜᱼᱟ᱾ ᱛᱚ ᱱᱚᱜᱼᱚ ᱱᱚᱝᱠᱟ ᱡᱚᱛᱚ ᱥᱟᱱᱛᱟᱲᱤ ᱛᱮ ᱟᱯᱮ ᱱᱤᱛᱚᱝ ᱚᱞ ᱧᱮᱞᱚᱜᱚᱜᱼᱟ᱾ ᱛᱚ ᱯᱷᱨᱮᱱᱰ, ᱱᱚᱣᱟ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱯᱮ ᱵᱩᱡᱷᱟᱹᱣᱮᱫᱼᱟ ᱡᱮ ᱩᱢᱟᱹᱝ ᱮᱯ ᱨᱮ ᱟᱵᱚ ᱥᱟᱱᱛᱟᱲ ᱛᱮ ᱚᱞ, ᱡᱮ ᱥᱟᱱᱛᱟᱲ ᱞᱮᱝᱜᱩᱭᱮᱡᱽ ᱮᱵᱷᱮᱞᱮᱵᱚᱞ ᱢᱮᱱᱟᱜᱼᱟ? ᱛᱚ ᱟᱯᱮ ᱱᱚᱣᱟ ᱪᱮᱫ ᱞᱮᱠᱟ ᱯᱮ ᱵᱩᱡᱷᱟᱹᱣᱮᱫᱼᱟ, ᱱᱚᱣᱟ ᱵᱷᱤᱰᱤᱭᱳ ᱧᱮᱞ ᱠᱟᱛᱮ ᱞᱟᱹᱭ ᱯᱮ᱾ ᱟᱨ ᱱᱤᱛᱚᱝ ᱱᱚᱣᱟ ᱩᱢᱟᱹᱝ ᱮᱯ ᱠᱷᱚᱱᱟᱜ ᱜᱮ ᱮᱦᱚᱵ ᱟᱠᱟᱱᱟ, ᱡᱟᱦᱟᱸ ᱜᱚᱵᱷᱚᱨᱱᱢᱮᱱᱴ ᱮᱯ ᱵᱟ ᱜᱚᱵᱷᱚᱨᱱᱢᱮᱱᱴ ᱥᱟᱭᱤᱴ, ᱱᱚᱣᱟ ᱩᱢᱟᱹᱝ ᱠᱷᱚᱱᱟᱜ ᱜᱮ ᱮᱦᱚᱵ ᱟᱠᱟᱱᱟ᱾ ᱱᱚᱣᱟ ᱠᱷᱚᱱᱟᱜ ᱮᱦᱚᱵ ᱟᱠᱟᱱᱟ, ᱱᱤᱛᱚᱝ ᱡᱚᱛᱚ ᱡᱟᱦᱟᱸ ᱜᱮ ᱜᱚᱵᱷᱚᱨᱱᱢᱮᱱᱴ ᱥᱟᱭᱤᱴ ᱢᱮᱱᱟᱜᱼᱟ, ᱡᱚᱛᱚ ᱜᱚᱵᱷᱚᱨᱱᱢᱮᱱᱴ ᱥᱟᱭᱤᱴ ᱨᱮᱜᱮ ᱥᱟᱱᱛᱟᱲ ᱛᱮ ᱚᱞ ᱦᱤᱡᱩᱜᱼᱟ ᱵᱟ ᱥᱟᱱᱛᱟᱲ ᱞᱮᱝᱜᱩᱭᱮᱡᱽ ᱮᱵᱷᱮᱞᱮᱵᱚᱞ ᱛᱟᱦᱮᱱᱟ᱾ ᱛᱚ ᱱᱚᱣᱟ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱟᱯᱮ ᱠᱚᱢᱮᱱᱴ ᱵᱚᱠᱥ ᱨᱮ ᱠᱚᱢᱮᱱᱴ ᱯᱮ᱾ ᱟᱨ ᱜᱮ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱤᱧ ᱟᱯᱮ ᱴᱷᱮᱱ ᱟᱹᱜᱩ ᱥᱮᱴᱮᱨᱟᱹᱧ᱾ ᱢᱟ ᱛᱚᱵᱮ, ᱡᱚᱦᱟᱨ ᱜᱮ᱾